ᱛᱚ ᱟᱵᱚ ᱱᱤᱛᱚᱜ ᱵᱚᱱ ᱥᱮᱴᱮᱨ ᱟᱠᱟᱱᱟ ᱜᱩᱨᱩᱢᱚᱦᱤᱥᱤᱱᱤ ᱥᱴᱮᱥᱚᱱ ᱠᱷᱚᱱ ᱵᱚᱱ ᱞᱟᱲᱟᱜ ᱠᱟᱱᱟ᱾ ᱟᱨ ᱟᱵᱚᱨᱮᱱ ᱵᱤᱴᱤ ᱛᱟᱠᱚ ᱠᱚ ᱨᱩᱣᱟᱹᱲ ᱮᱱᱟ ᱱᱤᱛᱚᱜ ᱦᱟᱴ ᱠᱷᱚᱱ, ᱦᱟᱴ ᱫᱚ ᱵᱟᱝ, ᱠᱚᱞᱮᱡᱽ ᱠᱷᱚᱱ᱾ ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ ᱟᱨ ᱡᱚᱛᱚ ᱠᱚᱜᱮ ᱥᱟᱹᱜᱩᱱ ᱫᱟᱨᱟᱢ᱾ ᱟᱨ ᱢᱤᱫᱴᱟᱜ ᱢᱚᱴᱳ ᱵᱞᱚᱜ ᱫᱚ ᱵᱟᱝ ᱠᱟᱱᱟ ᱟᱨ ᱵᱞᱚᱜ ᱦᱚᱸ ᱵᱟᱝ ᱠᱟᱱᱟ᱾ ᱱᱚᱣᱟ ᱫᱚ ᱡᱟᱦᱟᱸ ᱛᱟᱵᱚᱱ ᱠᱮᱥ ᱦᱩᱭ ᱞᱮᱱᱟ ᱛᱟᱦᱮᱸ ᱫᱚ, 7 ᱛᱟᱹᱨᱤᱠᱷ, ᱢᱟᱲᱟᱝ 7 ᱛᱟᱹᱨᱤᱠᱷ, ᱛᱚ ᱚᱱᱟ ᱨᱮᱱᱟᱜ ᱛᱮᱦᱮᱧ ᱨᱮᱡᱟᱞᱴ ᱧᱟᱢᱚᱜ ᱠᱟᱱᱟ, ᱚᱱᱟ ᱠᱷᱟᱹᱛᱤᱨ ᱵᱚᱱ ᱥᱮᱴᱮᱨ ᱟᱠᱟᱱᱟ ᱜᱩᱨᱩᱢᱚᱦᱤᱥᱤᱱᱤ ᱯᱩᱞᱤᱥ ᱥᱴᱮᱥᱚᱱ᱾ ᱟᱨ ᱚᱸᱰᱮ ᱵᱚᱞᱚ ᱠᱟᱛᱮ ᱩᱛᱟᱹᱨ ᱵᱟᱲᱟᱭᱚᱜᱼᱟ ᱪᱮᱫ ᱞᱮᱠᱟ ᱟᱠᱟᱱᱟ ᱠᱷᱚᱵᱚᱨ ᱠᱚ᱾ ᱛᱚ ᱡᱚᱛᱚ ᱦᱚᱲ ᱱᱟᱦᱟᱜ ᱱᱚᱰᱮ ᱵᱚᱱ ᱦᱮᱡ ᱥᱮᱴᱮᱨ ᱟᱠᱟᱱᱟ ᱟᱨ ᱯᱩᱭᱥᱟᱹᱭ ᱮᱢ ᱟᱠᱟᱫᱼᱟ ᱪᱮ ᱵᱟᱝ, ᱚᱱᱟ ᱠᱚ ᱱᱟᱦᱟᱜ ᱵᱚᱱ ᱧᱮᱞᱟ, ᱵᱟᱰᱟᱭᱟᱵᱚᱱ᱾ ᱟᱨ ᱪᱚᱞᱚ ᱵᱚᱞᱚ ᱞᱮᱱ ᱜᱮᱵᱚᱱ᱾ ᱱᱚᱰᱮ ᱫᱚ ᱱᱟᱦᱟᱜ ᱵᱟᱨ ᱯᱮ ᱦᱚᱲ ᱜᱮ ᱵᱚᱞᱚ ᱦᱩᱭᱩᱜᱼᱟ, ᱚᱱᱟ ᱤᱫᱤ ᱛᱮ ᱡᱚᱛᱚ ᱦᱚᱲ ᱫᱚ ᱱᱟᱦᱟᱜ ᱵᱟᱵᱚᱱ ᱵᱚᱞᱚᱱ ᱠᱟᱱᱟ᱾ ᱛᱚ ᱯᱩᱭᱥᱟᱹ ᱠᱚᱫᱚ ᱱᱟᱦᱟᱜ ᱵᱚᱱ ᱧᱟᱢ ᱠᱮᱜᱼᱟ, ᱟᱨ ᱡᱟᱦᱟᱸ ᱛᱤᱱᱟᱹᱜ ᱚᱞ ᱞᱮᱱᱟ ᱤᱱᱟᱹᱜ ᱜᱮᱵᱚᱱ ᱧᱟᱢ ᱟᱠᱟᱫᱼᱟ, ᱠᱤᱪᱷᱤ ᱠᱚᱢ ᱥᱚᱢ ᱱᱟᱦᱟᱜ ᱵᱟᱵᱚᱱ ᱧᱟᱢ ᱟᱠᱟᱫᱼᱟ᱾ 12,750 ᱚᱞ ᱞᱮᱱ ᱫᱚ, ᱟᱫᱚ ᱚᱸᱰᱮ ᱠᱷᱚᱱ 12,000 ᱜᱮ ᱱᱟᱦᱟᱜ ᱵᱚᱱ ᱧᱟᱢ ᱟᱠᱟᱫᱼᱟ, ᱟᱨ 700 ᱫᱚ ᱵᱟᱵᱚᱱ ᱧᱟᱢ ᱞᱟᱜᱼᱟ᱾ ᱟᱫᱚ ᱱᱟᱹᱠᱤᱱ ᱛᱤᱱᱟᱹᱜ, ᱟᱹᱵᱤᱱ ᱛᱤᱱᱟᱹᱜ ᱵᱟᱹᱠᱤ ᱟᱠᱟᱱᱟ ᱟᱹᱵᱤᱱᱟᱜ? ᱟᱹᱞᱤᱧᱟᱜ ᱵᱟᱹᱠᱤ ᱟᱠᱟᱱᱟ 10,550 ᱴᱟᱠᱟ᱾ ᱵᱟᱹᱵᱤᱱ ᱧᱟᱢ ᱞᱮᱫ ᱜᱮᱭᱟ ᱟᱹᱵᱤᱱ ᱫᱚ? ᱵᱟᱹᱠᱤᱱ ᱧᱟᱢ ᱞᱮᱫ ᱩᱱᱠᱤᱱ ᱫᱚ᱾ ᱪᱮᱫ ᱱᱟᱦᱟᱜ ᱮ ᱢᱮᱛᱟᱜ ᱵᱤᱱᱟ, ᱚᱱᱟ ᱞᱟᱹᱭ ᱧᱚᱜ ᱵᱤᱱ᱾ ᱟᱹᱞᱤᱧ ᱢᱮᱛᱟᱞᱤᱧ ᱠᱟᱱᱟ ᱫᱚ, ᱟᱹᱵᱤᱱ ᱚᱸᱰᱮ ᱟᱹᱛᱩ ᱨᱮ ᱢᱤᱫᱴᱟᱝ ᱢᱮᱱᱟᱭᱟ ᱯᱩᱞᱤᱥ ᱛᱟᱯᱮ, ᱦᱳᱭ᱾ ᱛᱚ ᱩᱱᱤ ᱠᱟᱹᱴᱤᱡ ᱡᱳᱜᱟᱡᱳᱜᱽ ᱵᱤᱱ ᱚᱱᱠᱟᱭᱮᱫᱼᱟᱭ᱾ ᱟᱪᱪᱷᱟ᱾ ᱟᱨ ᱩᱱᱤ ᱡᱳᱜᱟᱡᱳᱜᱽ ᱵᱟᱲᱟ ᱠᱟᱛᱮ ᱪᱮᱫ ᱮ ᱢᱮᱱᱮᱫᱼᱟ, ᱟᱨ ᱵᱟᱠᱷᱟᱡ ᱫᱚ ᱟᱹᱛᱩ ᱢᱚᱬᱮ ᱦᱚᱲ ᱦᱚᱸ ᱦᱚᱦᱚ ᱧᱚᱜ ᱟᱠᱚ ᱵᱤᱱ᱾ ᱦᱳᱭ᱾ ᱟᱨ ᱫᱩᱲᱩᱵ ᱧᱚᱜ ᱠᱚᱵᱤᱱ, ᱚᱱᱟ ᱦᱤᱥᱟᱹᱵ ᱠᱟᱛᱷᱟ ᱵᱟᱨᱛᱟ ᱧᱚᱜ ᱠᱟᱛᱷᱟ ᱵᱟᱨᱛᱟ ᱠᱟᱛᱮ ᱟᱨ ᱪᱮᱫ ᱮ ᱢᱮᱱᱮᱫᱼᱟ, ᱟᱨ ᱵᱟᱠᱷᱟᱡ ᱫᱚ ᱚᱸᱰᱮ ᱦᱚᱸ ᱡᱩᱫᱤ ᱵᱟᱭ ᱜᱟᱱᱚᱜ ᱠᱟᱱᱟ, ᱦᱳᱭ᱾ ᱮᱱᱠᱷᱟᱡ ᱫᱚ ᱫᱚᱦᱲᱟ ᱤᱧ ᱴᱷᱮᱡ ᱜᱮ ᱱᱟᱦᱟᱜ ᱦᱮᱡ ᱨᱩᱣᱟᱹᱲᱚᱜ ᱵᱤᱱ᱾ ᱟᱪᱪᱷᱟ, ᱚᱱᱠᱟ ᱱᱟᱦᱟᱜ ᱢᱮᱱ ᱟᱠᱟᱫᱼᱟ᱾ ᱟᱨ ᱢᱟᱲᱟᱝ ᱵᱞᱚᱜ ᱱᱟᱦᱟᱜ ᱵᱚᱱ ᱧᱮᱞ ᱟᱠᱟᱫ ᱨᱮᱫᱚ ᱚᱸᱰᱮ ᱵᱚᱱ ᱴᱷᱤᱠᱟᱹ ᱟᱠᱟᱫ ᱜᱮᱭᱟ ᱪᱮᱫ ᱪᱤᱠᱟᱹ ᱞᱮᱱᱟ᱾ ᱛᱚ ᱚᱱᱟ ᱠᱷᱟᱹᱛᱤᱨ ᱛᱮ ᱡᱟᱹᱥᱛᱤ ᱫᱚ ᱵᱟᱹᱧ ᱞᱟᱹᱭ ᱟᱵᱚᱱ ᱠᱟᱱᱟ᱾ ᱟᱨ ᱱᱤᱛᱚᱜ ᱫᱚ ᱦᱟᱴ ᱥᱮᱫ ᱜᱮᱵᱚᱱ ᱫᱟᱬᱟ ᱵᱟᱲᱟ ᱧᱚᱜᱟ᱾ ᱛᱮᱦᱮᱧ ᱢᱟ ᱢᱚᱝᱜᱚᱞ ᱵᱟᱨ ᱦᱟᱴ ᱠᱟᱱᱟ, ᱚᱸᱰᱮ ᱜᱮᱵᱚᱱ ᱫᱟᱬᱟ ᱵᱟᱲᱟ ᱧᱮᱞ ᱧᱚᱜᱟ ᱠᱟᱹᱡ, ᱟᱨ ᱤᱱᱟᱹ ᱯᱚᱨᱮ ᱫᱚ ᱱᱟᱦᱟᱜ ᱵᱚᱱ ᱩᱴᱷᱟᱹᱜᱼᱟ᱾ ᱥᱩᱱᱩᱢ ᱠᱚᱵᱚᱱ ᱫᱩᱞ ᱦᱩᱭ ᱠᱮᱜᱼᱟ ᱟᱨ ᱱᱤᱛᱚᱜ ᱫᱚ ᱵᱟᱹᱭ ᱵᱟᱹᱭ ᱛᱮ ᱚᱲᱟᱜ ᱥᱮᱫ ᱵᱚᱱ ᱪᱟᱞᱟᱜᱼᱟ᱾ ᱦᱟᱴ ᱦᱚᱸ ᱵᱟᱹᱧ ᱫᱮᱠᱷᱟᱣ ᱫᱟᱲᱮᱭᱟᱫ ᱯᱮᱭᱟ, ᱟᱨ ᱥᱚᱢᱚᱭ ᱠᱚ ᱵᱟᱭ ᱦᱩᱭ ᱞᱮᱱ ᱛᱮ, ᱟᱨ ᱚᱲᱟᱜ ᱥᱮᱫ ᱠᱚᱨᱮ ᱠᱟᱹᱢᱤ ᱢᱮᱱᱟᱜᱼᱟ ᱛᱚ, ᱚᱱᱟ ᱤᱫᱤ ᱛᱮ ᱱᱟᱦᱟᱜ ᱚᱲᱟᱜ ᱥᱮᱫ ᱜᱮᱵᱚᱱ ᱪᱟᱞᱟᱜ ᱠᱟᱱᱟ, ᱡᱟᱹᱥᱛᱤ ᱵᱟᱵᱚᱱ ᱞᱮᱴᱚᱜ ᱠᱟᱱᱟ᱾ ᱜᱩᱨᱢᱟᱹᱭᱥᱤᱝ ᱥᱮᱫ ᱠᱷᱚᱱ ᱫᱚ ᱱᱟᱦᱟᱜ ᱵᱚᱱ ᱨᱩᱣᱟᱹᱲ ᱦᱮᱡ ᱮᱱᱟ, ᱟᱨ ᱨᱩᱣᱟᱹᱲ ᱦᱮᱡ ᱵᱟᱲᱟ ᱠᱟᱛᱮᱫ ᱠᱤᱪᱷᱤ ᱟᱬᱜᱟᱛ ᱫᱷᱟᱨᱟ ᱨᱮᱜᱮ ᱵᱚᱱ ᱦᱮᱡ ᱟᱠᱟᱱᱟ᱾ ᱟᱫᱚ ᱡᱤᱨᱟᱹᱣ ᱵᱟᱲᱟ ᱞᱮᱱ ᱛᱮᱵᱚᱱ ᱵᱞᱚᱜ ᱠᱚ ᱵᱟᱵᱚᱱ ᱟᱹᱜᱩ ᱞᱮᱫᱟ᱾ ᱟᱹᱰᱤ ᱡᱳᱨ ᱥᱤᱛᱩᱝ ᱵᱩᱡᱷᱟᱹᱜ ᱠᱟᱱᱟ ᱛᱟᱦᱮᱸᱫ, ᱯᱩᱨᱟᱹ ᱥᱤᱛᱩᱝ ᱠᱟᱱᱟ᱾ ᱟᱨ ᱚᱱᱛᱮ ᱢᱟ ᱦᱟᱴ, ᱛᱮᱦᱮᱧ ᱢᱟ ᱦᱟᱴ ᱦᱩᱭᱩᱜ ᱠᱟᱱᱟ, ᱟᱫᱚ ᱦᱟᱴ ᱨᱮ ᱛᱤᱨᱯᱟᱹᱞ ᱨᱮ ᱩᱢᱩᱞ ᱧᱚᱜ ᱦᱩᱭ ᱞᱮᱱᱟ, ᱚᱱᱠᱟ ᱥᱤᱛᱩᱝ ᱵᱩᱡᱷᱟᱹᱜ ᱠᱟᱱᱟ ᱟᱹᱰᱤ ᱠᱚᱰᱟ᱾ ᱛᱟᱹᱦᱩ ᱵᱷᱟᱵᱽ ᱜᱮ ᱵᱩᱡᱷᱟᱹᱜ ᱠᱟᱱᱟ ᱯᱩᱨᱟᱹ᱾ ᱚᱸᱰᱮ ᱪᱟᱞᱟᱣ ᱨᱮᱱᱟᱝ ᱢᱚᱛᱞᱚᱵ ᱫᱚ ᱦᱩᱭᱩᱜ ᱠᱟᱱᱟ ᱛᱟᱦᱮᱸᱫ ᱠᱤ ᱟᱵᱚᱨᱮᱱ ᱠᱚᱲᱟ ᱡᱟᱦᱟᱸ ᱛᱤᱱᱟᱹᱜ ᱢᱟᱲᱟᱝ ᱠᱟᱹᱢᱤ ᱞᱮᱫ ᱫᱚᱠᱚ, ᱢᱟᱱᱮ ᱢᱟᱲᱟᱝ 7 ᱛᱟᱹᱨᱤᱠᱷ ᱡᱟᱦᱟᱸᱭ ᱠᱚ ᱵᱞᱚᱜ ᱵᱚᱱ ᱧᱮᱞ ᱟᱠᱟᱫ, ᱴᱷᱤᱠᱟᱹ ᱟᱠᱟᱫ ᱵᱚᱱ, ᱱᱤᱭᱟᱹ ᱢᱟᱥ ᱦᱚᱸ 7 ᱛᱟᱹᱨᱤᱠᱷ ᱦᱩᱭᱱᱟ᱾ ᱟᱫᱚ ᱢᱟᱥᱮ ᱛᱟᱦᱮᱸᱫ ᱴᱟᱭᱤᱢ ᱮᱢᱟᱫ ᱵᱚᱱ ᱫᱚ, ᱮᱢ ᱪᱟᱵᱟᱭᱟᱹᱧ ᱢᱮᱱᱛᱮ᱾ ᱟᱫᱚ ᱚᱱᱟ ᱠᱷᱟᱹᱛᱤᱨ ᱜᱮ ᱪᱟᱞᱟᱣ ᱦᱩᱭ ᱞᱮᱱᱟ᱾ ᱢᱟᱥᱮ ᱠᱚᱢᱯᱞᱤᱴ ᱮᱱᱟ ᱟᱨ ᱯᱩᱭᱥᱟᱹ ᱦᱚᱸᱭ ᱮᱢ ᱟᱠᱟᱫᱼᱟ, ᱚᱸᱰᱮ ᱯᱩᱞᱤᱥ ᱥᱴᱮᱥᱚᱱ ᱨᱮᱜᱮ ᱮᱢ ᱦᱚᱴᱚ ᱞᱮᱫ ᱛᱟᱦᱮᱸᱫ᱾ ᱟᱫᱚ ᱚᱱᱟ ᱟᱹᱜᱩ ᱜᱮᱵᱚᱱ ᱪᱟᱞᱟᱣ ᱞᱮᱱᱟ᱾ ᱟᱨ ᱡᱚᱛᱚ ᱯᱩᱭᱥᱟᱹ ᱞᱮᱠᱟ ᱜᱮᱵᱚᱱ ᱧᱟᱢ ᱟᱠᱟᱫ, ᱠᱷᱟᱹᱞᱤ 750 ᱱᱟᱜ ᱵᱟᱭ ᱮᱢ ᱟᱠᱟᱫᱼᱟ᱾ ᱟᱫᱚ ᱚᱱᱟ ᱫᱚ ᱱᱟᱜ ᱵᱟᱵᱚᱱ ᱠᱚᱭᱟ ᱛᱮ ᱠᱚᱭᱟ ᱵᱚᱱ, ᱟᱠᱚ ᱠᱚ ᱵᱩᱡᱷᱟᱹᱣᱟ ᱱᱩᱠᱩ ᱠᱚᱲᱟ ᱠᱚ ᱱᱟᱜ᱾ ᱟᱨ ᱦᱟᱴ ᱠᱚᱢᱟ ᱵᱟᱵᱚᱱ ᱫᱟᱬᱟ ᱞᱟᱜᱼᱟ, ᱫᱟᱬᱟ ᱦᱚᱸ ᱵᱮᱥ ᱴᱷᱤᱠ ᱛᱮ, ᱦᱚᱨᱚᱵᱚᱨᱚ ᱫᱷᱟᱨᱟ ᱚᱲᱟᱜ ᱦᱤᱡᱩᱜ ᱦᱩᱭᱱᱟ᱾ ᱟᱨ ᱛᱮᱦᱮᱧ ᱢᱟ ᱱᱟᱦᱟᱜ ᱟᱞᱮ ᱢᱟ ᱚᱱᱠᱟ ᱢᱟ ᱡᱟᱦᱟᱸ ᱯᱨᱟᱭᱤᱡᱽ ᱢᱮᱨᱚᱢ ᱠᱚᱠᱚ ᱛᱟᱦᱮᱸ ᱞᱮᱱᱟ, ᱩᱱᱠᱩ ᱱᱟᱦᱟᱜ ᱡᱚᱢᱮᱫ ᱠᱚᱣᱟ ᱵᱚᱱ, ᱦᱟᱹᱴᱤᱧ ᱵᱟᱲᱟ ᱠᱮᱜᱼᱟ ᱠᱚ᱾ ᱡᱟᱦᱟᱸᱭ ᱠᱚᱠᱚ ᱪᱟᱞᱟᱣ ᱞᱮᱱᱟ ᱟᱨ ᱵᱟᱝ ᱡᱟᱦᱟᱸᱭ ᱠᱚ ᱯᱩᱭᱥᱟᱹ ᱠᱚ ᱮᱢ ᱞᱮᱜᱼᱟ, ᱡᱚᱛᱚ ᱦᱚᱲ ᱜᱮᱠᱚ ᱧᱟᱢ ᱟᱠᱟᱫᱼᱟ᱾ ᱟᱨ ᱚᱱᱟᱜᱮ ᱩᱛᱩ ᱦᱩᱭᱩᱜ ᱠᱟᱱᱟ ᱱᱚᱜᱼᱚᱭ ᱛᱟᱨᱟ᱾ ᱩᱛᱩᱭᱟ, ᱞᱟᱹᱭ ᱧᱚᱜ ᱠᱚᱢᱮ᱾ ᱡᱤᱞ ᱛᱚᱯᱟᱜ? ᱦᱳᱭ᱾ ᱟᱨ ᱢᱟ ᱛᱚᱵᱮ᱾ ᱟᱨ ᱵᱤᱴᱤ ᱛᱟᱦᱮᱱᱮ ᱜᱷᱟᱱᱴᱟᱣᱟᱜ ᱠᱟᱱᱟ ᱟᱨ ᱡᱟᱞᱟᱫ ᱦᱚᱪᱚ ᱠᱮᱜᱼᱟᱭ ᱛᱟᱵᱚᱱ ᱠᱟᱹᱡ ᱠᱟᱹᱡ ᱫᱷᱟᱨᱟ, ᱦᱮᱸ ᱪᱮ? ᱡᱟᱞᱟᱫ ᱦᱚᱪᱚ ᱠᱮᱜᱼᱟᱭ᱾ ᱡᱟᱞᱟᱫ ᱦᱚᱪᱚ ᱠᱟᱱ ᱪᱚᱝ, ᱢᱟ ᱞᱟᱹᱭ ᱧᱚᱜ ᱢᱮ᱾ ᱦᱳᱭ᱾ ᱟᱫᱚ ᱵᱟᱠᱚ ᱡᱟᱞᱟᱫᱟ, ᱦᱳᱭ᱾ ᱪᱮᱫᱚᱜ ᱠᱟᱱᱟ ᱠᱚ᱾ ᱟᱪᱪᱷᱟ, ᱢᱟ ᱜᱷᱟᱱᱴᱟ ᱧᱚᱜᱟᱭ᱾ ᱪᱮᱞᱮ ᱢᱟ ᱤᱥᱤᱱᱚᱜ ᱠᱟᱱᱟ ᱪᱮ ᱵᱟᱝᱟ? ᱤᱥᱤᱱᱚᱜ ᱠᱟᱱᱟ? ᱟᱹᱰᱤ ᱞᱚᱜᱚᱱᱮᱢ ᱤᱥᱤᱱ ᱠᱮᱫ ᱫᱚ᱾ ᱪᱚᱸᱫᱟ ᱛᱟᱨᱟ ᱤᱥᱤᱱᱟᱜ ᱵᱚᱱᱟ᱾ ᱯᱩᱨᱟᱹ ᱠᱚᱲᱟ᱾ ᱡᱟᱞᱟᱫ ᱟᱞᱚᱢ ᱡᱟᱞᱟᱫᱟ, ᱦᱳᱭ᱾ ᱡᱟᱞᱟᱫ ᱢᱟᱢ ᱡᱟᱞᱟᱫ, ᱚᱱᱟ ᱵᱤᱞᱟᱹᱛᱤ ᱛᱟᱦᱮᱸ ᱞᱮᱱᱟ ᱛᱟᱦᱮᱸᱫ, ᱠᱚᱥᱟ ᱧᱚᱜ ᱞᱟᱜᱼᱟᱭ, ᱱᱟᱥᱮ ᱱᱟᱥᱮ ᱡᱟᱞᱟᱫ ᱦᱚᱪᱚ ᱠᱮᱜᱼᱟᱭ᱾ ᱛᱤᱱᱟᱹᱜ ᱵᱟᱡᱟᱜᱼᱟ? ᱟᱨ ᱵᱟᱹᱦᱩ ᱱᱚᱛᱮ ᱨᱮ ᱫᱩᱲᱩᱵ ᱟᱠᱟᱱᱟ ᱥᱩᱨ ᱨᱮᱜᱮ᱾ ᱧᱮᱞᱮ ᱠᱟᱱᱟᱭ, ᱯᱟᱪᱮᱫ ᱵᱷᱩᱞ ᱮᱢᱟᱱ ᱠᱷᱟᱱ ᱪᱮ᱾ ᱟᱫᱚ ᱱᱤᱛᱚᱜ ᱠᱷᱚᱱ ᱴᱨᱮᱱᱤᱝ ᱦᱩᱭᱩᱜ ᱠᱟᱱᱟ᱾ ᱢᱟᱭ᱾ ᱟᱨ ᱱᱩᱠᱩ ᱯᱨᱟᱭᱤᱡᱽ ᱢᱮᱨᱚᱢ ᱫᱚ ᱱᱟᱜ ᱚᱱᱠᱟ ᱫᱚ ᱪᱮᱫ ᱠᱚᱨᱮᱱ ᱠᱚ ᱛᱟᱦᱮᱸ ᱞᱮᱱᱟ, ᱤᱧ ᱦᱚᱸ ᱵᱟᱹᱧ ᱵᱟᱲᱟᱭ ᱟᱠᱟᱫᱼᱟ, ᱚᱱᱟᱛᱮ ᱵᱟᱹᱧ ᱞᱟᱹᱭ ᱟᱵᱚᱱ ᱠᱟᱱᱟ ᱡᱟᱹᱥᱛᱤ ᱫᱚ᱾ ᱦᱳᱭ, ᱪᱮᱫ ᱠᱚᱨᱮᱱ ᱪᱮᱫ ᱯᱨᱟᱭᱤᱡᱽ ᱠᱚᱞᱮ ᱟᱹᱜᱩ ᱞᱮᱜᱼᱟ, ᱩᱱᱟᱹᱜ ᱤᱧ ᱦᱚᱸ ᱵᱟᱹᱧ ᱛᱟᱦᱮᱸ ᱠᱟᱱᱟ ᱛᱚ, ᱮᱱᱠᱷᱟᱱ ᱵᱟᱹᱧ ᱞᱟᱹᱭ ᱫᱟᱲᱮᱭᱟᱯᱮ ᱠᱟᱱᱟ᱾ ᱟᱨ ᱚᱱᱠᱟ ᱫᱚ ᱱᱟᱜ ᱠᱟᱹᱥᱤ ᱡᱤᱞ ᱢᱮᱥᱟ ᱟᱠᱟᱱᱟ ᱟᱨ ᱯᱳᱞᱴᱨᱤ ᱡᱤᱞ᱾ ᱡᱚᱛᱚ ᱦᱚᱲ ᱢᱟ ᱚᱱᱠᱟ ᱢᱟ ᱠᱟᱹᱥᱤ ᱡᱤᱞ ᱢᱟ ᱵᱟᱭ ᱦᱩᱭᱩᱜᱼᱟ, ᱚᱱᱟ ᱤᱫᱤ ᱛᱮ ᱱᱟᱜ ᱢᱮᱥᱟ ᱢᱤᱥᱤ ᱟᱠᱟᱫ ᱵᱚᱱ᱾ ᱮ ᱢᱟᱹᱭ, ᱟᱨᱮᱢ ᱡᱟᱹᱯᱤᱫᱟ ᱯᱟᱪᱷᱮ ᱢᱟᱲᱟᱝ ᱨᱮ? ᱦᱮᱸ? ᱡᱟᱹᱯᱤᱫᱟᱢ? 700, 800, 900᱾ ᱡᱟᱹᱯᱤᱫᱟᱢ ᱪᱮ? ᱵᱟᱢ ᱡᱟᱹᱯᱤᱫᱟ ᱛᱚ? ᱡᱚᱢ ᱠᱟᱛᱮ ᱜᱮᱢ ᱡᱟᱹᱯᱤᱫᱟ? ᱦᱮᱸ? ᱦᱳᱭ᱾ ᱡᱚᱢ ᱦᱚᱸᱞᱮ ᱡᱚᱢᱮᱫᱼᱟ ᱛᱮᱦᱮᱧ ᱫᱚ, ᱟᱨ ᱩᱛᱩ ᱦᱚᱸᱞᱮ ᱩᱛᱩᱭᱮᱫᱼᱟ᱾ ᱵᱟᱹᱵᱩ ᱡᱟᱦᱟᱸ ᱵᱚᱱ ᱧᱮᱞ ᱠᱮᱫᱟ, ᱜᱷᱟᱱᱴᱟ ᱠᱮᱜᱼᱟᱭ, ᱚᱱᱟ ᱫᱚ ᱱᱟᱜ ᱟᱹᱭᱴᱷᱟᱹ ᱛᱤ ᱛᱮᱫᱚ ᱵᱟᱭ ᱜᱷᱟᱱᱴᱟ ᱟᱠᱟᱫ, ᱵᱟᱭ ᱡᱚᱢ ᱠᱟᱜᱼᱟ᱾ ᱟᱞᱮ ᱫᱚᱞᱮ ᱡᱚᱢᱟᱜ ᱞᱤᱧ ᱡᱚᱢ ᱠᱮᱫ ᱫᱚ, ᱮᱱᱠᱷᱟᱱ ᱫᱚ ᱚᱱᱟ ᱤᱫᱤ ᱛᱮ ᱱᱟᱜ ᱵᱟᱹᱦᱩ ᱦᱚᱸ ᱵᱟᱭ ᱜᱷᱟᱱᱴᱟ ᱞᱟᱜ ᱠᱷᱟᱹᱛᱤᱨ ᱛᱮ ᱩᱱᱤ ᱵᱟᱹᱵᱩᱭ ᱜᱷᱟᱱᱴᱟ ᱠᱮᱜᱼᱟ᱾ ᱟᱨ ᱟᱹᱭᱴᱷᱟᱹ ᱛᱤ ᱛᱮᱫᱚ ᱚᱱᱠᱟ ᱫᱚ ᱵᱟᱠᱚ ᱜᱷᱟᱱᱴᱟᱭᱟ᱾ ᱟᱹᱭᱴᱷᱟᱹ ᱡᱚᱢᱟᱜ ᱮᱢ ᱟᱹᱭᱴᱷᱟᱹ ᱠᱚ ᱟᱨ ᱜᱷᱟᱱᱴᱟ ᱵᱟᱭ ᱵᱮᱥᱟ ᱪᱮ? ᱵᱟᱭ ᱵᱮᱥᱟ᱾ ᱥᱟᱦᱟᱱ ᱨᱮᱱᱟᱜ ᱵᱷᱤᱱᱟᱹ ᱦᱮᱲᱮᱢ ᱵᱩᱡᱷᱟᱹᱜᱼᱟ ᱟᱨ ᱜᱮᱥ ᱨᱮᱱᱟᱜ ᱵᱷᱤᱱᱟᱹ ᱦᱮᱲᱮᱢ ᱵᱩᱡᱷᱟᱹᱜᱼᱟ᱾ ᱟᱞᱟᱜᱽ ᱟᱞᱟᱜᱽ ᱜᱮ ᱦᱮᱲᱮᱢ ᱵᱩᱡᱷᱟᱹᱜᱼᱟ᱾ ᱟᱨ ᱴᱩᱠᱩᱡ ᱨᱮ ᱪᱚᱸᱫᱟ ᱡᱤᱞ ᱵᱟᱝ ᱟᱨ ᱫᱟᱠᱟ ᱠᱚ, ᱚᱱᱟ ᱦᱚᱸ ᱟᱹᱰᱤ ᱵᱮᱥ ᱵᱩᱡᱷᱟᱹᱜᱼᱟ᱾ ᱵᱟᱥᱠᱮ ᱫᱟᱠᱟ ᱦᱚᱸ ᱵᱟᱪᱮ? ᱯᱩᱨᱟᱹ ᱪᱮᱨᱦᱟ᱾ ᱡᱟᱦᱟᱸᱭ ᱠᱚᱠᱚ ᱪᱟᱞᱟᱣ ᱠᱟᱱᱟ, ᱩᱱᱠᱩ ᱠᱚ ᱛᱤᱱᱟᱹᱜ ᱠᱚ ᱮᱢ ᱠᱟᱫ ᱢᱮ ᱞᱮᱠᱷᱟᱧ ᱢᱮ? ᱛᱤᱱ, ᱪᱟᱨᱴᱤ, ᱵᱟᱭ ᱦᱤᱥᱟᱹᱵ ᱫᱟᱲᱮᱭᱟᱫᱟ᱾ ᱚᱱᱟ ᱜᱮ ᱥᱤᱵᱤᱞᱟ᱾ ᱵᱟᱢ ᱡᱚᱢᱟ? ᱟᱪᱪᱷᱟ, ᱫᱚᱦᱚ ᱠᱟᱜ ᱢᱮ ᱦᱟᱸᱜ᱾ ᱟᱹᱞᱤᱧ ᱡᱚᱢ ᱦᱩᱭ ᱠᱮᱫ ᱛᱟᱵᱚᱱ ᱟᱨ ᱱᱚᱣᱟ ᱫᱚ ᱟᱹᱣᱨᱤ ᱡᱚᱢ ᱦᱩᱭᱩᱜᱼᱟ᱾ ᱢᱩᱪᱟᱹᱫ ᱨᱮ ᱪᱮᱫ ᱞᱮᱠᱟ ᱵᱩᱡᱷᱟᱹᱣ ᱮᱱᱟ? ᱥᱤᱵᱤᱞ ᱜᱮ᱾ ᱢᱮᱥᱟ ᱟᱠᱟᱱ ᱫᱚ ᱯᱳᱞᱴᱨᱤ ᱟᱨ ᱠᱟᱹᱥᱤ ᱡᱤᱞ ᱢᱮᱥᱟ ᱠᱟᱛᱮᱫ᱾ ᱛᱚᱵᱮ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱥᱟᱹᱜᱩᱱ ᱡᱚᱦᱟᱨ, ᱥᱟᱹᱜᱩᱱ ᱧᱤᱫᱟᱹ, ᱟᱨ ᱡᱚᱛᱚ ᱠᱚᱜᱮ ᱱᱟᱯᱟᱭ ᱨᱮᱜᱮ ᱛᱟᱦᱮᱱ ᱢᱟ ᱛᱟᱵᱚᱱ᱾ ᱵᱟᱭ ᱵᱟᱭ᱾